ᱪᱚᱴ ᱨᱮᱱ ᱩᱱᱤ ᱪᱟᱸᱫᱚ ᱵᱚᱸᱜᱟ ᱦᱚᱸ ᱠᱟᱹᱵᱷᱤ ᱠᱟᱹᱵᱷᱤ ᱱᱚᱣᱟ ᱫᱷᱟᱹᱨᱛᱤ ᱯᱩᱨᱤ ᱛᱮ ᱚᱱᱠᱟᱱᱤᱡ ᱢᱟᱹᱱᱢᱤ ᱠᱩᱞᱮᱫ ᱠᱚᱜᱮᱭᱟᱭ, ᱡᱟᱦᱟᱸᱭᱟᱜ ᱯᱟᱨᱥᱚᱱᱟᱞᱤᱴᱤ ᱧᱮᱞᱛᱮ, ᱩᱱᱤᱭᱟᱜ ᱜᱟᱱᱟ ᱟᱸᱡᱚᱢ ᱛᱮ ᱵᱮᱥ ᱵᱮᱥ ᱤᱱᱥᱴᱟᱜᱨᱟᱢ ᱨᱮᱱ ᱟᱢᱤᱨ ᱠᱷᱚᱱ ᱟᱢᱤᱨ ᱟᱨ ᱱᱟᱠᱞᱤ ᱟᱢᱤᱨ ᱦᱚᱲ ᱦᱚᱸ ᱮᱱᱮᱡ ᱞᱟᱹᱜᱤᱫ ᱠᱚ ᱢᱚᱡᱽᱵᱩᱨ ᱩᱛᱟᱹᱨᱚᱜ ᱠᱟᱱᱟ᱾ ᱦᱮᱸ, ᱛᱤᱦᱤᱧ ᱫᱚᱵᱚᱱ ᱵᱟᱲᱟᱭᱟ ᱢᱤᱫᱴᱮᱡ ᱚᱱᱠᱟᱱ ᱯᱷᱮᱢᱟᱥ ᱥᱤᱝᱜᱟᱨ ᱠᱮ ᱵᱟᱨᱮ ᱛᱮ, ᱡᱟᱦᱟᱸᱭ ᱫᱚ ᱱᱚᱣᱟ ᱠᱷᱚᱱ ᱞᱟᱦᱟᱨᱮ, ᱥᱤᱝᱜᱟᱨ ᱵᱮᱱᱟᱜ ᱠᱷᱚᱱ ᱞᱟᱦᱟᱨᱮ, ᱢᱚᱛᱞᱚᱵ, ᱵᱟᱫᱟᱢ ᱮ ᱟᱹᱠᱷᱨᱤᱧᱮᱫ ᱛᱟᱦᱮᱱᱟ᱾ ᱛᱚ ᱡᱮᱭᱥᱮ ᱵᱟᱫᱟᱢ ᱨᱮᱱᱟᱜ ᱧᱩᱛᱩᱢᱤᱧ ᱢᱮᱱ ᱠᱮᱫᱟ, ᱛᱚ ᱟᱯᱮ ᱡᱚᱛᱚ ᱦᱚᱲ ᱯᱮ ᱵᱟᱲᱟᱭ ᱠᱮᱫᱟ ᱤᱧ ᱚᱠᱚᱭ ᱵᱟᱨᱮ ᱛᱤᱧ ᱢᱮᱱ ᱮᱫᱟ᱾ ᱛᱚ ᱵᱷᱩᱵᱚᱱ ᱵᱟᱫᱤᱭᱟᱠᱟᱨ ᱢᱤᱫᱴᱮᱡ ᱥᱤᱝᱜᱟᱨ ᱠᱟᱱᱟᱭ, ᱱᱤᱛᱚᱜ ᱠᱟᱨᱮᱱᱴᱞᱤ ᱵᱚᱦᱚᱛ ᱡᱟᱫᱟ ᱤᱱᱴᱟᱨᱱᱮᱴ ᱨᱮ ᱵᱷᱟᱭᱨᱟᱞ ᱠᱟᱱᱟᱭ᱾ ᱟᱨ ᱤᱱᱰᱤᱭᱟ ᱟᱨ ᱵᱟᱝᱞᱟᱫᱮᱥ, ᱱᱚᱣᱟ ᱵᱟᱨᱭᱟ ᱫᱤᱥᱚᱢ ᱨᱮ ᱯᱩᱨᱟᱹ ᱠᱮ ᱯᱩᱨᱟᱹ ᱱᱩᱭ ᱫᱚ ᱵᱷᱟᱭᱨᱟᱞ ᱱᱤᱛᱚᱜ ᱪᱟᱞᱟᱜ ᱠᱟᱱ ᱛᱟᱭᱟ᱾ ᱤᱱᱥᱴᱟᱜᱨᱟᱢ ᱨᱤᱞᱥ ᱨᱮ ᱟᱜᱟᱨ ᱵᱚᱱ ᱠᱟᱛᱷᱟᱭᱟ ᱢᱮᱱᱠᱷᱟᱱ ᱫᱚ ᱡᱟᱦᱟᱸ ᱛᱤᱱᱟᱹᱜ ᱯᱮ ᱥᱠᱨᱚᱞᱟ, ᱠᱷᱟᱹᱞᱤ ᱠᱟᱪᱟ ᱵᱟᱫᱟᱢ, ᱠᱟᱪᱟ ᱵᱟᱫᱟᱢ ᱠᱟᱛᱮ ᱜᱮ ᱜᱟᱱᱟ ᱯᱮ ᱧᱟᱢᱟ᱾ ᱟᱨ ᱵᱮᱥ ᱵᱮᱥ ᱠᱨᱤᱭᱮᱴᱟᱨ ᱱᱚᱣᱟ ᱨᱮᱠᱚ ᱮᱱᱮᱡ ᱟᱠᱟᱱᱟ᱾ ᱟᱨ ᱱᱟᱠᱞᱤ ᱠᱷᱚᱱ ᱱᱟᱠᱞᱤ ᱡᱟᱦᱟᱸ ᱟᱢᱤᱨ ᱠᱚ ᱩᱫᱩᱜᱚᱜᱼᱟ ᱥᱮ ᱤᱱᱥᱴᱟᱜᱨᱟᱢ ᱨᱮ, ᱩᱱᱠᱩ ᱦᱚᱸ ᱱᱚᱣᱟ ᱨᱮᱠᱚ ᱮᱱᱮᱡ ᱟᱠᱟᱱᱟ᱾ ᱛᱚ ᱱᱤᱛᱚᱜ ᱫᱚ ᱩᱱᱤ ᱵᱟᱨᱮ ᱛᱮ ᱛᱷᱚᱲᱟ ᱵᱚᱱ ᱵᱟᱲᱟᱭᱟ ᱠᱤ ᱵᱷᱩᱵᱚᱱ ᱵᱟᱫᱤᱭᱟᱠᱟᱨ ᱡᱤ ᱚᱠᱟᱨᱮᱱ ᱠᱟᱱᱟᱭ᱾ ᱛᱚ ᱩᱱᱤ ᱫᱚᱭ ᱡᱚᱱᱚᱢ ᱞᱮᱱᱟ ᱠᱩᱨᱟᱞᱜᱩᱨᱤ ᱤᱱ ᱵᱤᱨᱵᱷᱩᱢ, ᱢᱤᱫᱴᱮᱡ ᱢᱚᱛᱞᱚᱵ ᱣᱮᱥᱴ ᱵᱮᱝᱜᱟᱞ ᱨᱮᱱᱟᱜ ᱤᱭᱟᱹ ᱠᱟᱱᱟ, ᱯᱞᱮᱥ ᱠᱟᱱᱟ, ᱚᱸᱰᱮ ᱡᱚᱱᱚᱢ ᱞᱮᱱᱟᱭ᱾ ᱟᱨ ᱱᱩᱭ ᱫᱚ ᱟᱭᱟᱜ ᱟᱛᱳ ᱨᱮ ᱟᱡᱨᱮᱱ ᱵᱟᱨᱭᱟ ᱠᱚᱲᱟ ᱢᱮᱱᱟᱜ ᱠᱤᱱᱟ, ᱩᱱᱠᱤᱱ ᱥᱟᱶᱛᱮ ᱛᱟᱦᱮᱱ ᱠᱟᱱᱟ, ᱟᱨ ᱟᱡᱨᱮᱱ ᱣᱟᱭᱤᱯᱷ, ᱡᱮ ᱠᱤᱱᱛᱩ ᱤᱱᱴᱟᱨᱱᱮᱴ ᱨᱮ ᱩᱱᱤ ᱨᱮᱱ ᱡᱟᱦᱟᱸ ᱣᱟᱭᱤᱯᱷ ᱢᱮᱱᱟᱜ, ᱩᱱᱤᱭᱟᱜ ᱧᱩᱛᱩᱢ ᱫᱚ ᱱᱤᱛ ᱦᱚᱭᱛᱳ ᱟᱹᱣᱨᱤ ᱠᱚ ᱢᱮᱱᱥᱚᱱᱟ᱾ ᱦᱤᱡᱩᱜᱼᱟ ᱴᱟᱭᱤᱢ ᱨᱮ ᱩᱱᱤᱭᱟᱜ ᱧᱩᱛᱩᱢ ᱦᱚᱸᱵᱚᱱ ᱵᱟᱲᱟᱭ ᱜᱮᱭᱟ, ᱩᱱᱤ ᱨᱮᱱ ᱣᱟᱭᱤᱯᱷ ᱚᱠᱚᱭ ᱠᱟᱱᱟᱭ᱾ ᱟᱨ ᱩᱱᱤ ᱫᱚ ᱱᱤᱛᱚᱜ ᱫᱚ ᱣᱮᱥᱴ ᱵᱮᱝᱜᱟᱞ ᱨᱮᱱ ᱠᱟᱱᱟᱭ, ᱚᱱᱟ ᱢᱟ ᱡᱚᱛᱚ ᱦᱚᱲ ᱯᱮ ᱵᱟᱲᱟᱭ ᱪᱩᱠᱟᱹᱣ ᱠᱮᱫᱟ᱾ ᱞᱮᱠᱤᱱ ᱱᱚᱣᱟ ᱠᱟᱪᱟ ᱵᱟᱫᱟᱢ ᱡᱟᱦᱟᱸ ᱥᱚᱝ ᱢᱮᱱᱟᱜᱼᱟ, ᱱᱚᱣᱟ ᱫᱚ ᱵᱚᱦᱚᱛ ᱡᱟᱫᱟ ᱵᱷᱟᱭᱨᱟᱞ ᱠᱟᱱ ᱛᱟᱭᱟ, 2022 ᱨᱮ ᱥᱟᱱᱟᱢ ᱠᱷᱚᱱ ᱡᱟᱫᱟ ᱵᱷᱟᱭᱨᱟᱞ ᱥᱚᱝ ᱠᱟᱱᱟ᱾ ᱵᱟᱥ, ᱱᱚᱣᱟ ᱠᱟᱱ ᱜᱮᱭᱟ ᱠᱟᱪᱟ ᱵᱟᱫᱟᱢ ᱨᱮᱱᱟᱜ ᱠᱟᱹᱦᱱᱤ ᱫᱚ᱾ ᱟᱨ ᱱᱚᱣᱟ ᱠᱷᱚᱱ ᱞᱟᱦᱟᱨᱮ ᱩᱱᱤ ᱫᱚ ᱠᱟᱪᱟ ᱵᱟᱫᱟᱢ ᱮ ᱟᱹᱠᱷᱨᱤᱧ ᱵᱟᱲᱟ, ᱵᱟᱫᱟᱢ ᱢᱚᱛᱞᱚᱵ ᱵᱟᱫᱟᱢ ᱮ ᱟᱹᱠᱷᱨᱤᱧ ᱵᱟᱲᱟᱭᱮᱫ ᱛᱟᱦᱮᱱᱟ᱾ ᱛᱚ ᱥᱟᱭᱮᱫ ᱱᱩᱭ ᱜᱮ ᱨᱟᱱᱩ ᱢᱚᱱᱰᱚᱞ ᱞᱮᱠᱟ ᱱᱩᱭ ᱦᱚᱸ ᱱᱤᱛᱚᱜ ᱫᱚ ᱵᱚᱦᱚᱛ ᱡᱟᱫᱟ ᱵᱷᱟᱭᱨᱟᱞ ᱢᱮᱱᱟᱭᱟ᱾ ᱟᱯᱮ ᱵᱟᱲᱟᱭ ᱞᱮᱠᱟ ᱨᱟᱱᱩ ᱢᱚᱱᱰᱚᱞ, ᱯᱷᱤᱨ ᱢᱤᱫᱴᱮᱡ ᱥᱟᱦᱫᱮᱵ ᱦᱮᱡ ᱞᱮᱱᱟ, ᱡᱟᱦᱟᱸᱭ ᱫᱚ ᱡᱟᱱᱮ ᱢᱮᱨᱤ ᱡᱟᱱᱮ ᱢᱟᱱᱮ ᱥᱮᱨᱮᱧ ᱞᱮᱫᱟ᱾ ᱩᱱᱤ ᱦᱚᱸ, ᱩᱱᱤᱭᱟᱜ ᱨᱮᱦᱚᱸ ᱟᱭᱢᱟ ᱠᱨᱤᱭᱮᱴᱟᱨ, ᱢᱟᱨᱟᱝ ᱢᱟᱨᱟᱝ ᱠᱨᱤᱭᱮᱴᱟᱨ ᱠᱚ ᱠᱚᱯᱤ ᱞᱮᱫᱟ, ᱚᱱᱟ ᱜᱟᱱᱟ ᱟᱠᱚᱣᱟᱜ ᱵᱷᱤᱰᱤᱭᱳ ᱨᱮᱠᱚ ᱢᱤᱠᱥ ᱞᱮᱫᱟ᱾ ᱱᱚᱰᱮ ᱛᱟᱠ ᱠᱤ ᱥᱟᱱᱛᱷᱟᱞᱤ ᱨᱮᱦᱚᱸ ᱚᱱᱟ ᱜᱟᱱᱟ ᱵᱮᱱᱟᱣ ᱪᱩᱠᱟᱹᱣ ᱞᱮᱱᱟ, ᱡᱟᱱᱮ ᱢᱮᱨᱤ ᱡᱟᱱᱮ ᱢᱟᱱ᱾ ᱟᱨ ᱱᱚᱣᱟ ᱠᱟᱪᱟ ᱵᱟᱫᱟᱢ ᱨᱮᱱᱟᱜ ᱧᱮᱞ ᱯᱮ, ᱣᱮᱴᱤᱝ ᱯᱮ ᱠᱤ ᱱᱚᱣᱟ ᱦᱚᱸ ᱥᱟᱭᱮᱫ ᱚᱠᱚᱭᱴᱟᱜ ᱥᱟᱱᱛᱷᱟᱞᱤ ᱥᱤᱝᱜᱟᱨ, ᱠᱨᱤᱭᱮᱴᱟᱨ, ᱨᱟᱭᱴᱟᱨ ᱠᱚ ᱟᱜᱟᱨ ᱠᱚ ᱧᱮᱞ ᱧᱟᱢ ᱞᱮᱠᱷᱟᱱ, ᱛᱚ ᱩᱱᱠᱩ ᱠᱚ ᱵᱮᱱᱟᱣ ᱫᱟᱲᱮ ᱜᱮᱭᱟ᱾ ᱪᱮᱫᱟᱜ ᱥᱮ ᱱᱤᱛᱚᱜ ᱱᱚᱣᱟ ᱴᱚᱯᱤᱠ ᱨᱮ ᱵᱚᱦᱚᱛ ᱡᱟᱫᱟ ᱵᱷᱤᱭᱩᱡᱽ ᱧᱟᱢᱚᱜ ᱠᱟᱱᱟ᱾ ᱛᱚ ᱫᱮᱞᱟ, ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭ ᱠᱮᱫᱟ᱾ ᱟᱨ ᱱᱤᱛᱚᱜ ᱡᱟᱦᱟᱸᱭ ᱠᱚᱯᱮ ᱵᱟᱲᱟᱭᱟ ᱠᱤ ᱱᱩᱭ ᱛᱤᱱᱟᱹᱜ ᱥᱟᱞ ᱨᱮᱱ ᱠᱟᱱᱟᱭ, ᱛᱚ ᱱᱤᱛᱚᱜ ᱫᱚ ᱱᱩᱭ 50 ᱥᱟᱞ ᱨᱮᱱᱮ ᱦᱩᱭ ᱠᱟᱱᱟ᱾ 1 ᱢᱮ 1971 ᱨᱮ ᱱᱩᱭᱟᱜ ᱡᱚᱱᱚᱢ ᱦᱩᱭ ᱠᱟᱱᱟ᱾ ᱟᱨ ᱚᱠᱟᱨᱮ ᱦᱩᱭ ᱠᱟᱱ ᱛᱟᱭᱟ? ᱵᱤᱨᱵᱷᱩᱢ ᱨᱮ᱾ ᱛᱚ ᱱᱤᱛᱚᱜ ᱫᱚ ᱢᱮᱱᱟᱭᱟ 50 ᱥᱟᱞ ᱨᱮ᱾ ᱛᱚ ᱵᱟᱲᱟᱭ ᱠᱮᱫᱟ ᱯᱮ ᱱᱚᱣᱟ ᱵᱟᱨᱮᱛᱮ᱾ ᱵᱟᱠᱤ ᱚᱨ ᱠᱩᱪ ᱡᱟᱱᱠᱟᱨᱤ ᱟᱜᱟᱨ ᱟᱯᱮ ᱯᱮ ᱵᱟᱲᱟᱭᱟ ᱱᱩᱭ ᱵᱟᱨᱮᱛᱮ, ᱛᱚ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱟᱨ ᱤᱧ ᱛᱚᱨᱚᱯ ᱥᱮᱫ ᱠᱷᱚᱱ ᱡᱚᱛᱚ ᱠᱚ ᱡᱚᱦᱟᱨ᱾